28 ᱱᱚᱝ ᱜᱚᱥᱟᱭᱜᱟᱸᱣ ᱵᱤᱫᱷᱟᱱ ᱥᱚᱵᱷᱟ ᱥᱚᱢᱚᱥᱴᱤ ᱞᱟᱛᱟᱨ ᱨᱮ ᱢᱮᱱᱟᱜ ᱡᱷᱟᱣᱨᱵᱤᱞ ᱟᱛᱳ ᱨᱮ UPPL ᱟᱨ BJP ᱟᱜ ᱤᱞᱮᱠᱥᱚᱱ ᱠᱮᱢᱯᱤᱝ ᱥᱟᱵᱷᱟ ᱨᱮ ᱚᱞ ᱥᱟᱱᱛᱟᱞ ᱥᱴᱩᱰᱮᱱᱴ ᱤᱭᱩᱱᱤᱭᱚᱱ ᱨᱮᱱ ᱥᱮᱠᱨᱮᱴᱟᱨᱤ ᱢᱟᱹᱱ ᱨᱤᱢᱟᱱ ᱪᱩᱠᱩ ᱥᱚᱨᱮᱱᱟᱜ ᱫᱟᱹᱲᱟᱹᱣ ᱵᱷᱟᱥᱚᱱ᱾ ᱱᱤᱭᱟᱹ ᱫᱷᱟᱣ ᱡᱮᱦᱮᱛᱩ ᱥᱚᱨᱠᱟᱨ UPPL ᱟᱨ BJP ᱢᱮᱱᱟᱜ ᱠᱤᱱᱟ, ᱵᱷᱳᱴ ᱵᱟᱠᱚ ᱵᱮᱱᱟᱣᱮᱫ ᱠᱟᱱᱟ, ᱢᱮᱱᱠᱷᱟᱱ ᱯᱨᱚᱢᱳᱫ ᱵᱚᱲᱚᱣᱟᱜ ᱱᱮᱛᱨᱤᱛᱵ ᱛᱮ ᱛᱮᱦᱮᱧ NLFT ᱦᱳᱠ, ULFT ᱦᱳᱠ, NDP ᱦᱳᱠ, ᱡᱚᱛᱚ ᱫᱤᱞᱞᱤ ᱨᱮ ᱜᱟᱯᱟᱞᱢᱟᱨᱟᱣ ᱠᱟᱛᱮ ᱱᱤᱛᱚᱜ ᱥᱩᱞᱩᱠ ᱛᱮ, ᱱᱤᱛᱚᱜ ᱥᱩᱞᱩᱠ ᱨᱮᱭᱟᱜ ᱡᱟᱭᱜᱟ ᱦᱩᱭᱱᱟ ᱱᱚᱰᱮ᱾ ᱟᱨ ᱚᱱᱟ ᱠᱷᱟᱹᱛᱤᱨ ᱛᱮ ᱯᱨᱚᱢᱳᱫ ᱵᱚᱲᱚ ᱞᱮᱠᱟᱱ ᱦᱚᱲ, ᱚᱨᱩᱯ ᱫᱮ ᱞᱮᱠᱟᱱ ᱢᱚᱱᱛᱨᱤ ᱛᱮᱦᱮᱧ ᱱᱚᱰᱮ ᱠᱤᱱ ᱦᱮᱡ ᱫᱟᱲᱮ ᱠᱟᱣᱫᱟ᱾ ᱢᱚᱡᱽ ᱦᱩᱭ ᱠᱟᱱᱟ ᱥᱮ ᱵᱟᱹᱲᱤᱡ ᱦᱩᱭ ᱠᱟᱱᱟ? ᱟᱵᱚ ᱟᱭᱢᱟ ᱞᱮᱠᱟᱱ ᱟᱹᱛᱩ ᱠᱟᱱ ᱜᱟᱰᱟ ᱨᱮ ᱥᱤᱨᱜᱟᱹ ᱛᱮᱵᱚᱱ ᱯᱟᱭᱨᱟ ᱞᱮᱱᱠᱷᱟᱱ ᱚᱠᱟ ᱨᱮᱦᱚᱸ ᱵᱟᱵᱚᱱ ᱛᱤᱭᱟᱹᱜᱟ᱾ ᱚᱱᱟ ᱠᱷᱟᱹᱛᱤᱨ ᱛᱮ ᱥᱚᱨᱠᱟᱨ ᱡᱮᱦᱮᱛᱩ ᱟᱵᱚ ᱥᱚᱱᱢᱟᱱ ᱥᱚᱦᱚᱠᱟᱨ ᱟᱯᱮᱭᱟᱜ ᱱᱚᱰᱮ ᱦᱮᱡ ᱮᱱᱟ ᱯᱨᱚᱢᱳᱫ ᱵᱚᱲᱚ, ᱢᱤᱫ ᱢᱤᱥᱚᱱ ᱦᱟᱸᱥᱫᱟ ᱢᱤᱱᱤᱥᱴᱟᱨ ᱮ ᱮᱢᱟ ᱫᱮᱭᱟ, ᱥᱤᱫᱩ ᱠᱟᱹᱱᱦᱩ ᱠᱚ ᱮᱢᱟ ᱵᱚᱱᱟ, 30 ᱡᱩᱱ ᱠᱚ ᱮᱢᱟ ᱵᱚᱱᱟ, ᱥᱟᱱᱛᱟᱞᱤ ᱢᱟᱦᱟᱥᱚᱭᱟᱜ ᱟᱫᱷᱟ ᱯᱟᱨᱥᱮᱱᱴ, 50% ᱥᱮᱞᱟᱨᱤ ᱵᱟᱲᱦᱟᱣ ᱟᱠᱟᱫ ᱛᱟᱠᱚᱣᱟ᱾ ᱤᱱᱟᱹ ᱠᱟᱛᱮ ᱚᱠᱚᱭ ᱟᱵᱚᱨᱮᱱ ᱩᱜᱨᱚᱯᱚᱱᱛᱷᱤ ᱥᱚᱝᱜᱚᱴᱷᱚᱱ ᱢᱮᱱᱟᱜ ᱠᱚ, ᱩᱱᱠᱩᱣᱟᱜ ᱦᱚᱸ ᱥᱩᱞᱩᱠ ᱨᱮᱭᱟᱜ, ᱯᱤᱥ ᱮᱠᱚᱨᱰ ᱨᱮᱭᱟᱜ, ᱥᱟᱱᱛᱤ ᱪᱩᱠᱛᱤ ᱨᱮᱭᱟᱜ ᱜᱟᱯᱟᱞᱢᱟᱨᱟᱣ ᱯᱨᱚᱢᱳᱫ ᱵᱚᱲᱚᱣᱟᱜ ᱱᱮᱛᱨᱤᱛᱵ ᱛᱮ ᱦᱩᱭᱩᱜ ᱠᱟᱱᱟ᱾ ᱚᱱᱟ ᱠᱷᱟᱹᱛᱤᱨ ᱛᱮ ᱢᱤᱫ ᱫᱷᱟᱣ ᱱᱩᱠᱩ ᱵᱚᱱ ᱜᱚᱲᱚ ᱟᱠᱚᱣᱟ ᱟᱨ ᱥᱤᱨᱜᱟᱹ ᱛᱮᱫᱚ ᱵᱟᱵᱚᱱ ᱪᱟᱞᱟᱜᱼᱟ, ᱵᱟᱝᱠᱷᱟᱱ ᱫᱚ ᱟᱵᱚᱣᱟᱜ ᱚᱠᱟᱴᱟᱜ ᱵᱚᱱ ᱧᱟᱢ ᱮᱫᱟ ᱦᱚᱠ ᱟᱹᱭᱫᱟᱹᱨᱤ ᱦᱚᱸ ᱪᱟᱵᱟᱜ ᱛᱟᱵᱚᱱᱟ᱾ ᱛᱮᱦᱮᱧ ᱡᱟᱦᱟᱸᱭ ᱜᱮ ᱢᱮᱱᱟᱭ ᱛᱟᱵᱚᱱ ᱟᱵᱚᱨᱮᱱ ᱦᱚᱲ ᱡᱟᱹᱛ ᱨᱮᱱ ᱠᱮᱱᱰᱤᱰᱮᱴ, 10,000 ᱛᱮᱵᱚᱱ ᱡᱤᱛᱟᱹᱣᱮᱭᱟ ᱟᱨ 1 ᱞᱟᱠᱷ ᱛᱮᱵᱚᱱ ᱡᱤᱛᱟᱹᱣᱮᱭᱟ, ᱤᱱᱟᱹ ᱵᱤᱨᱳᱫᱷᱤ ᱨᱮᱜᱮ ᱛᱟᱦᱮᱱᱟ᱾ ᱢᱩᱥᱞᱟᱹ 30 ᱡᱚᱱ ᱛᱟᱦᱮᱸ ᱠᱟᱛᱮ ᱟᱠᱚᱨᱮᱱ ᱢᱤᱫᱴᱮᱱ MLA ᱵᱟᱠᱚ ᱵᱟᱧᱪᱟᱣ ᱫᱮ ᱠᱚ ᱡᱮᱦᱮᱞ ᱦᱚᱪᱚ ᱠᱮᱫᱮᱭᱟ᱾ ᱟᱨ ᱟᱵᱚᱨᱮᱱ ᱩᱱᱤ ᱢᱤᱫᱴᱮᱱ ᱦᱚᱲ ᱡᱤᱛᱟᱹᱣ ᱠᱟᱛᱮ ᱡᱟᱦᱟᱱᱟᱜ ᱫᱚ ᱵᱟᱭ ᱠᱟᱹᱢᱤ ᱫᱟᱲᱮᱭᱟᱜᱼᱟ᱾ ᱱᱤᱛᱚᱜ ᱟᱥᱟᱢ ᱯᱷᱳᱠᱟᱥ᱾